ᱚᱯᱮᱨᱟ, ᱜᱳᱯᱤ ᱠᱟᱹᱱᱦᱟᱹᱭ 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 ᱚᱯᱮᱨᱟ᱾ ᱦᱟᱭ ᱦᱮᱞᱳ, ᱯᱳᱭᱞᱳ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱯᱮ ᱵᱟᱲᱟᱭ ᱫᱟᱲᱮᱭᱟᱜ ᱠᱟᱱ ᱜᱮᱭᱟ ᱱᱚᱣᱟ ᱛᱷᱟᱢᱵᱱᱮᱞ ᱧᱮᱞ ᱠᱟᱛᱮᱫ, ᱟᱨ ᱵᱟᱝ ᱱᱚᱣᱟ ᱥᱮᱨᱮᱧ ᱟᱸᱡᱚᱢ ᱠᱟᱛᱮᱫ ᱯᱮ ᱵᱟᱲᱟᱭ ᱫᱟᱲᱮᱭᱟᱜ ᱠᱟᱱ ᱜᱮᱭᱟ ᱛᱮᱦᱮᱧᱟᱜ ᱵᱷᱤᱰᱤᱭᱳ ᱫᱚ ᱱᱟᱦᱟᱜ ᱪᱮᱫ ᱠᱟᱱᱟ᱾ ᱛᱚ ᱮᱱᱛᱮ ᱨᱮᱦᱚᱸ ᱤᱧᱟᱹᱜ ᱢᱚᱪᱟ ᱠᱷᱚᱱ ᱵᱚᱱ ᱟᱸᱡᱚᱢ ᱞᱮᱜᱮ ᱛᱮᱦᱮᱧᱟᱜ ᱵᱷᱤᱰᱤᱭᱳ ᱫᱚ ᱱᱟᱦᱟᱜ ᱪᱮᱫ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱡᱟᱛᱨᱟ ᱜᱳᱯᱤ ᱠᱟᱹᱱᱦᱟᱹᱭ ᱚᱯᱮᱨᱟ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱫᱚ᱾ ᱛᱚ ᱡᱟᱛᱨᱟ ᱜᱳᱯᱤ ᱠᱟᱹᱱᱦᱟᱹᱭ ᱚᱯᱮᱨᱟ ᱫᱚ ᱱᱟᱦᱟᱜ 2023-2024 ᱥᱟᱞ ᱨᱮ ᱟᱡᱟᱜ ᱱᱮᱥᱟᱜ ᱥᱩᱯᱟᱨ ᱠᱷᱚᱱ ᱥᱩᱯᱟᱨ ᱵᱟᱢᱯᱟᱨ ᱦᱤᱴ ᱜᱟᱭᱟᱱ ᱨᱟᱭᱴᱟᱨ ᱟᱥᱤᱥ ᱦᱟᱸᱥᱫᱟᱜ ᱜᱚᱢᱠᱮ ᱛᱤᱠᱤᱱᱟᱜ ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ, ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ᱾ ᱛᱚ ᱱᱤᱭᱟᱹ ᱫᱷᱟᱣ ᱨᱟᱭᱴᱟᱨ ᱟᱥᱤᱥ ᱦᱟᱸᱥᱫᱟᱜ ᱜᱚᱢᱠᱮ ᱛᱤᱠᱤᱱ ᱟᱹᱰᱤ ᱥᱩᱯᱟᱨ ᱠᱷᱚᱱ ᱥᱩᱯᱟᱨ ᱵᱟᱢᱯᱟᱨ ᱦᱤᱴ ᱜᱟᱭᱟᱱ ᱦᱟᱸᱜ ᱠᱤᱱ ᱥᱟᱯᱲᱟᱣ ᱟᱠᱟᱫᱼᱟ᱾ ᱱᱚᱣᱟ ᱫᱚ ᱱᱟᱦᱟᱜ ᱯᱨᱚᱛᱷᱚᱢ ᱩᱪᱷᱟᱹᱱ ᱠᱟᱱᱟ᱾ ᱱᱤᱭᱟᱹ ᱯᱚᱨᱮ ᱯᱚᱨᱮ ᱫᱚ ᱱᱟᱦᱟᱜ ᱟᱨᱦᱚᱸ ᱫᱚᱥᱟᱨ ᱛᱮᱥᱟᱨ ᱵᱩᱦᱤ ᱱᱟᱦᱟᱜ ᱚᱰᱚᱠᱚᱜ ᱛᱟᱵᱚᱱᱟ᱾ ᱚᱱᱟ ᱤᱫᱤ ᱠᱟᱛᱮ ᱱᱟᱦᱟᱜ ᱛᱟᱺᱜᱤ ᱛᱟᱲᱟᱜ ᱛᱟᱦᱮᱱ ᱛᱟᱵᱚᱱ ᱯᱮ᱾ ᱛᱚ ᱚᱱᱟ ᱨᱮᱫᱚ ᱱᱟᱦᱟᱜ ᱯᱷᱟᱭᱱᱟᱞᱤ ᱟᱵᱚ ᱵᱮᱱᱚᱨ ᱟᱨ ᱵᱟᱝ ᱯᱳᱥᱴᱚᱨ ᱫᱚ ᱱᱟᱦᱟᱜ ᱱᱤᱛᱚᱜ ᱫᱚ ᱱᱟᱦᱟᱜ ᱩᱰᱩᱠ ᱦᱩᱭ ᱠᱟᱱᱟ᱾ ᱚᱱᱟ ᱫᱚᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱧᱮᱞᱚᱜ ᱠᱟᱱ ᱚᱱᱟ ᱦᱟᱸᱜ ᱧᱮᱞ ᱛᱟᱵᱚᱱ ᱯᱮ᱾ ᱱᱚᱜᱼᱚ ᱱᱚᱣᱟ ᱜᱮ ᱡᱟᱛᱨᱟ ᱜᱳᱯᱤ ᱠᱟᱹᱱᱦᱟᱹᱭ ᱚᱯᱮᱨᱟ ᱱᱟᱦᱟᱜ ᱟᱡᱟᱜ ᱢᱟᱱᱮ ᱱᱮᱥᱟᱜ 2023-2024 ᱥᱟᱞ ᱨᱮᱱᱟᱜ ᱵᱮᱱᱚᱨ ᱛᱟᱭ ᱱᱟᱦᱟᱜ᱾ ᱛᱚ ᱱᱤᱭᱟᱹ ᱫᱷᱟᱣ ᱫᱚ ᱱᱟᱦᱟᱜ 2023-2024 ᱥᱟᱞ ᱨᱮᱫᱚ ᱱᱟᱦᱟᱜ ᱡᱟᱛᱨᱟ ᱜᱳᱯᱤ ᱠᱟᱹᱱᱦᱟᱹᱭ ᱚᱯᱮᱨᱟ ᱨᱮᱫᱚ ᱱᱟᱦᱟᱜ ᱟᱵᱚ ᱥᱚᱛᱚᱱᱛᱨᱚ ᱢᱮᱱᱟᱜ ᱠᱚ ᱛᱟᱵᱚᱱᱟ ᱱᱩᱜᱼᱩ ᱱᱩᱠᱩ ᱥᱩᱨᱡᱚᱞᱚᱠᱷᱢᱤ ᱟᱨ ᱵᱟ ᱨᱟᱹᱦᱤ ᱫᱤᱫᱤ, ᱟᱨ ᱡᱟᱦᱟᱸᱭ ᱠᱚ ᱢᱮᱛᱟᱭ ᱠᱟᱱᱟ ᱜᱚᱱᱮᱥ ᱠᱩᱢᱟᱨ ᱠᱟᱭᱛᱟ ᱟᱨ ᱫᱚᱥᱨᱚᱛᱷ ᱠᱚ, ᱟᱨ ᱱᱩᱜᱼᱩ ᱱᱩᱠᱩ ᱟᱨᱦᱚᱸ ᱢᱮᱱᱟᱜ ᱠᱚ ᱛᱟᱵᱚᱱᱟ᱾ ᱱᱩᱠᱩ ᱫᱚ ᱥᱚᱨᱴ ᱨᱤᱧ ᱞᱟᱹᱭ ᱧᱚᱜ ᱠᱮᱫ ᱠᱚᱣᱟ᱾ ᱟᱨᱦᱚᱸ ᱢᱮᱱᱟᱜ ᱠᱚ ᱛᱟᱵᱚᱱᱟ ᱯᱷᱮᱢᱚᱥ ᱯᱷᱮᱢᱚᱥ ᱟᱨᱴᱤᱥᱴ ᱠᱚ ᱱᱟᱦᱟᱜ, ᱡᱷᱚᱛᱚ ᱞᱟᱹᱭ ᱪᱟᱵᱟ ᱫᱚ ᱱᱟᱦᱟᱜ ᱵᱟᱝ ᱜᱟᱱᱚᱜ ᱠᱟᱱᱟ᱾ ᱪᱮᱫᱟᱜ ᱥᱮ ᱢᱟᱱᱮ ᱟᱨ ᱫᱩᱥᱨᱟᱹ ᱛᱮ ᱱᱟᱦᱟᱜ ᱟᱨᱦᱚᱸ ᱵᱚᱱ ᱟᱹᱜᱩ ᱠᱚᱣᱟ ᱥᱴᱟᱨ ᱠᱟᱥᱴ ᱵᱷᱤᱰᱤᱭᱳ ᱠᱚ ᱱᱟᱦᱟᱜ᱾ ᱚᱱᱟ ᱛᱚ ᱱᱚᱣᱟ ᱢᱟᱲᱟᱝ ᱨᱮ ᱢᱤᱫᱴᱟᱝ ᱨᱟᱹᱦᱤ ᱫᱤᱫᱤᱭᱟᱜ ᱵᱷᱤᱰᱤᱭᱳ ᱱᱟᱦᱟᱜ ᱡᱟᱦᱟᱸᱧ ᱟᱯᱞᱳᱰ ᱞᱮᱫ ᱛᱟᱦᱮᱸᱫ, ᱚᱱᱟ ᱤᱫᱤ ᱠᱟᱛᱮ ᱟᱹᱰᱤᱜᱟᱱ ᱦᱚᱲ ᱠᱚᱯᱮ ᱠᱚᱢᱮᱱᱴ ᱮᱫ ᱛᱟᱦᱮᱸᱫ᱾ ᱛᱚ ᱨᱟᱹᱦᱤ ᱫᱤᱫᱤ ᱢᱟ ᱯᱷᱟᱭᱱᱟᱞᱤ ᱱᱟᱦᱟᱜ ᱡᱟᱛᱨᱟ ᱜᱩᱯᱤ ᱠᱟᱹᱱᱦᱟᱹᱭ ᱚᱯᱮᱨᱟ ᱨᱮ ᱛᱟᱦᱮᱱ ᱠᱟᱱᱟᱭ, ᱟᱨ ᱱᱚᱣᱟ ᱨᱮ ᱱᱟᱦᱟᱜ ᱚᱠᱚᱭ ᱠᱚ ᱱᱟᱦᱟᱜ ᱦᱤᱨᱳ ᱠᱚᱠᱚ ᱛᱟᱦᱮᱱ ᱠᱟᱱᱟ ᱱᱟᱦᱟᱜ, ᱛᱚ ᱩᱱᱠᱩ ᱠᱚᱫᱚ ᱚᱠᱚᱭ ᱠᱚ? ᱛᱚ ᱦᱤᱨᱳ ᱠᱚᱫᱚ ᱱᱟᱦᱟᱜ ᱱᱚᱣᱟ ᱨᱮᱫᱚ ᱢᱮᱱᱟᱜ ᱠᱚ ᱛᱟᱵᱚᱱ ᱱᱟᱦᱟᱜ ᱩᱱᱠᱩ ᱜᱚᱱᱮᱥ ᱠᱩᱢᱟᱨ ᱠᱟᱭᱛᱟ ᱟᱨ ᱵᱟᱝ ᱫᱚᱥᱨᱚᱛᱷ ᱠᱚ, ᱢᱮᱱᱟᱜ ᱠᱚ ᱛᱟᱵᱚᱱᱟ ᱱᱟᱦᱟᱜ ᱱᱩᱜᱼᱩ ᱱᱩᱠᱩ ᱟᱹᱰᱤ ᱯᱷᱮᱢᱟᱥ ᱯᱷᱮᱢᱟᱥ ᱮᱠᱴᱚᱨ ᱠᱚ᱾ ᱟᱨ ᱟᱹᱰᱤᱜᱟᱱ ᱦᱚᱲ ᱜᱮᱯᱮ ᱠᱩᱠᱞᱤ ᱠᱟᱱ ᱛᱟᱦᱮᱸᱫ ᱡᱟᱛᱨᱟ ᱜᱩᱯᱤ ᱠᱟᱹᱱᱦᱟᱹᱭ ᱚᱯᱮᱨᱟ ᱨᱮᱱᱟᱜ ᱵᱮᱱᱚᱨ ᱵᱟ ᱯᱳᱥᱴᱚᱨ ᱱᱟᱦᱟᱜ ᱛᱤᱥ ᱚᱰᱚᱠᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱱᱤᱭᱟᱹ ᱫᱷᱟᱣ ᱫᱚ ᱱᱚᱜᱼᱚ ᱱᱚᱣᱟ ᱱᱟᱦᱟᱜ ᱱᱚᱣᱟ ᱵᱮᱱᱚᱨ ᱟᱨ ᱥᱟᱶᱛᱮ ᱫᱚᱥᱟᱨ ᱯᱚᱛᱚᱵ ᱟᱨ ᱛᱮᱥᱟᱨ ᱯᱚᱛᱚᱵ ᱠᱚ ᱱᱟᱦᱟᱜ ᱡᱟᱦᱟᱸ ᱜᱮ ᱚᱰᱚᱠᱚᱜ ᱛᱟᱵᱚᱱ ᱫᱚ ᱱᱟᱦᱟᱜ, ᱚᱱᱟ ᱵᱩᱦᱤ ᱠᱚ ᱱᱟᱦᱟᱜ ᱟᱨᱦᱚᱸ ᱱᱟᱦᱟᱜ ᱚᱱᱟ ᱵᱟᱠᱷᱨᱟ ᱦᱟᱸᱜ ᱟᱨᱦᱚᱸ ᱰᱤᱡᱟᱭᱤᱱ ᱰᱤᱡᱟᱭᱤᱱ ᱦᱟᱸᱜ ᱯᱳᱥᱴᱚᱨ ᱟᱨ ᱵᱟ ᱵᱮᱱᱚᱨ ᱠᱚ ᱱᱟᱦᱟᱜ ᱩᱰᱩᱠᱚᱜ ᱛᱟᱵᱚᱱ᱾ ᱟᱨ ᱵᱷᱤᱰᱤᱭᱳ ᱠᱚᱨᱮ ᱦᱚᱸ ᱟᱹᱰᱤ ᱜᱟᱱ ᱜᱮᱯᱮ ᱠᱚᱢᱮᱱᱴ ᱮᱫ ᱛᱟᱦᱮᱸᱫ ᱛᱟᱵᱚᱱ ᱛᱟᱦᱮᱸᱫ, "ᱫᱟᱫᱟ, ᱟᱢ ᱫᱚ ᱱᱤᱭᱟᱹ ᱫᱷᱟᱣ 2023-2024 ᱥᱟᱞ ᱨᱮᱫᱚ ᱚᱠᱟ ᱯᱟᱨᱴᱤ ᱨᱮᱢ ᱡᱟᱛᱨᱟᱭᱮᱫᱼᱟ ᱱᱟᱦᱟᱜ?" ᱛᱚ ᱛᱮᱦᱮᱧᱟᱜ ᱵᱷᱤᱰᱤᱭᱳ ᱨᱮᱫᱚ ᱵᱟᱹᱧ ᱞᱟᱹᱭ ᱛᱟᱵᱚᱱᱟ, ᱡᱷᱚᱛᱚᱣᱟᱜ ᱠᱟᱛᱷᱟ ᱞᱟᱹᱭ ᱪᱟᱵᱟ ᱞᱮᱠᱷᱟᱱ ᱫᱚ ᱵᱟᱝ ᱜᱟᱱᱚᱜᱼᱟ᱾ ᱟᱨ ᱫᱚᱥᱟᱨ ᱵᱷᱤᱰᱤᱭᱳ ᱠᱚ ᱱᱟᱦᱟᱜ ᱟᱨᱦᱚᱸ ᱵᱚᱱ ᱟᱹᱜᱩᱭ ᱫᱚ ᱱᱟᱦᱟᱜ, ᱱᱮᱠᱥᱴ ᱵᱷᱤᱰᱤᱭᱳ ᱠᱚ ᱱᱟᱦᱟᱜ, ᱛᱚ ᱚᱱᱟ ᱵᱷᱤᱰᱤᱭᱳ ᱠᱚᱨᱮ ᱱᱟᱦᱟᱜ ᱵᱚᱱ ᱞᱟᱹᱭ ᱥᱚᱫᱚᱨᱟ᱾ ᱟᱵᱚ ᱫᱚ ᱱᱤᱭᱟᱹ ᱫᱷᱟᱣ ᱫᱚ ᱱᱟᱦᱟᱜ 2023-2024 ᱥᱟᱞ ᱨᱮᱫᱚ ᱱᱟᱦᱟᱜ ᱚᱠᱟ ᱡᱟᱛᱨᱟ ᱯᱟᱨᱴᱤ ᱨᱮᱵᱚᱱ ᱛᱟᱦᱮᱱ ᱠᱟᱱᱟ᱾ ᱛᱚ ᱥᱟᱱᱟᱢ ᱠᱚ ᱯᱷᱟᱭᱱᱟᱞᱤ ᱯᱮ ᱵᱟᱲᱟᱭ ᱠᱮᱫ ᱛᱟᱵᱚᱱᱟ, ᱡᱟᱛᱨᱟ ᱜᱩᱯᱤ ᱠᱟᱹᱱᱦᱟᱹᱭ ᱚᱯᱮᱨᱟ 2023-2024 ᱥᱟᱞ ᱨᱮ ᱟᱡᱟᱜ ᱵᱩᱦᱤ ᱩᱰᱩᱠ ᱩᱛᱟᱹᱨ ᱠᱮᱫ ᱛᱟᱵᱚᱱᱟ᱾ ᱚᱱᱟ ᱵᱩᱦᱤ ᱫᱚ ᱦᱩᱭᱩᱜ ᱠᱟᱱᱟ, ᱯᱮ ᱟᱸᱡᱚᱢ ᱟᱠᱟᱫ ᱜᱮᱭᱟ, ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ᱾ ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ᱾ ᱛᱚ ᱯᱷᱟᱭᱱᱟᱞᱤ ᱱᱚᱣᱟ ᱫᱚ ᱢᱤᱫᱴᱟᱝ ᱵᱩᱦᱤ ᱫᱚ ᱱᱟᱦᱟᱜ ᱡᱟᱛᱨᱟ ᱜᱩᱯᱤ ᱠᱟᱹᱱᱦᱟᱹᱭ ᱚᱯᱮᱨᱟᱭ ᱩᱰᱩᱠ, ᱢᱟᱱᱮ ᱩᱪᱷᱟᱹᱱ ᱥᱟᱹᱨᱤ ᱩᱛᱟᱹᱨ ᱠᱮᱜᱼᱟ᱾ ᱟᱨᱦᱚᱸ ᱱᱤᱭᱟᱹ ᱯᱚᱨ ᱯᱚᱨ ᱛᱮ ᱱᱟᱦᱟᱜ ᱫᱚᱥᱟᱨ ᱵᱩᱦᱤ, ᱛᱮᱥᱟᱨ ᱵᱩᱦᱤ ᱠᱚ ᱱᱟᱦᱟᱜ ᱚᱰᱚᱠᱚᱜᱼᱟ, ᱚᱱᱟ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱛᱚ ᱡᱟᱦᱟᱸᱭ ᱜᱮ ᱢᱮᱱᱟᱜ ᱠᱚ ᱛᱟᱵᱚᱱᱟ ᱡᱟᱛᱨᱟ ᱫᱩᱞᱟᱹᱲᱤᱭᱟᱹ ᱟᱨ ᱵᱟ ᱡᱟᱛᱨᱟ ᱧᱮᱧᱮᱞ ᱠᱚ, ᱡᱟᱦᱟᱸᱭ ᱯᱮ ᱡᱟᱛᱨᱟ ᱯᱮ ᱠᱩᱥᱤᱭᱟᱜᱼᱟ, ᱛᱚ ᱩᱱᱠᱩ ᱵᱟᱠᱷᱨᱟ ᱱᱟᱦᱟᱜ ᱱᱚᱣᱟ ᱵᱩᱦᱤ ᱠᱚᱫᱚ᱾ ᱟᱨ ᱡᱟᱦᱟᱸᱭ ᱠᱚᱢᱤᱴᱤ ᱜᱚᱢᱠᱮ ᱡᱩᱫᱤ ᱡᱟᱛᱨᱟ ᱜᱩᱯᱤ ᱠᱟᱹᱱᱦᱟᱹᱭ ᱚᱯᱮᱨᱟ ᱫᱮᱠᱷᱟᱣ ᱨᱮᱱᱟᱜ ᱢᱚᱱᱮ ᱢᱮᱱᱟᱜ ᱛᱟᱵᱚᱱᱟ, ᱵᱚᱱ ᱫᱮᱠᱷᱟᱣ ᱦᱚᱪᱚ ᱫᱮ ᱠᱷᱟᱱ, ᱟᱵᱚ ᱱᱚᱜᱼᱚᱭ ᱥᱠᱨᱤᱱ ᱨᱮ ᱡᱟᱦᱟᱸ ᱧᱮᱞᱚᱜ ᱠᱟᱱᱟ ᱱᱚᱜᱼᱚ ᱱᱚᱣᱟ ᱯᱷᱳᱱ ᱱᱚᱢᱵᱚᱨ ᱱᱟᱦᱟᱜ, ᱱᱚᱜᱼᱚ ᱱᱚᱣᱟ ᱯᱷᱳᱱ ᱱᱚᱢᱵᱚᱨ ᱛᱮ ᱡᱳᱜᱟᱡᱳᱜᱽ ᱛᱟᱵᱚᱱ ᱯᱮ ᱟᱨ ᱠᱚᱱᱴᱟᱠᱴ ᱛᱟᱵᱚᱱ ᱯᱮ᱾ ᱛᱚ ᱡᱟᱛᱨᱟ ᱜᱩᱯᱤ ᱠᱟᱹᱱᱦᱟᱹᱭ ᱚᱯᱮᱨᱟ ᱟᱡᱟᱜ ᱫᱚᱥᱟᱨ ᱛᱮᱥᱟᱨ ᱵᱩᱦᱤ ᱨᱮᱱᱟᱜ ᱟᱹᱰᱤ ᱵᱟᱢᱯᱟᱨ ᱦᱤᱴ ᱜᱟᱭᱟᱱ ᱱᱟᱦᱟᱜ ᱮ ᱟᱹᱜᱩ ᱥᱚᱫᱚᱨᱟ ᱱᱟᱦᱟᱜ, ᱚᱱᱟ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱨᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾ ᱜᱩᱯᱤ ᱠᱟᱹᱱᱦᱟᱹᱭ ᱚᱯᱮᱨᱟ, ᱜᱩᱯᱤ᱾